ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ᱾ ᱟᱨ ᱦᱚᱞᱟ ᱢᱟᱫᱷᱮᱨ ᱢᱟ ᱱᱟᱦᱟᱜ ᱚᱱᱮ ᱚᱱᱠᱟ ᱵᱤᱡᱤ ᱠᱚᱨᱮ ᱜᱮᱵᱚᱱ ᱛᱟᱦᱮᱸ ᱞᱮᱱᱟ, ᱚᱱᱟ ᱤᱫᱤ ᱛᱮ ᱯᱨᱳᱜᱨᱟᱢ ᱨᱮᱦᱚᱸ ᱱᱟᱦᱟᱜ ᱵᱟᱵᱚᱱ ᱦᱮᱡ ᱥᱮᱴᱮᱨ ᱫᱟᱲᱮᱭᱟᱫᱟ, ᱥᱩᱞᱟᱹᱭᱯᱟᱴ ᱨᱮᱦᱚᱸ ᱟᱨ ᱵᱟᱝ ᱵᱟᱜᱽᱵᱳᱲ ᱨᱮᱦᱚᱸ᱾ ᱟᱫᱚ ᱛᱮᱦᱮᱧᱟᱜ ᱱᱚᱜᱼᱚ ᱱᱚᱝᱠᱟ ᱜᱮ ᱧᱮᱧᱮᱞ ᱞᱮᱠᱟ ᱜᱮᱵᱚᱱ ᱦᱮᱡ ᱥᱮᱴᱮᱨ ᱧᱚᱜ ᱠᱟᱱᱟ᱾ ᱱᱚᱜᱼᱚᱭ ᱫᱟᱜ ᱠᱚ ᱟᱲᱟᱜ ᱟᱠᱟᱫ ᱪᱮ ᱵᱟᱝ, ᱧᱮᱞ ᱧᱚᱜ ᱞᱮᱜᱮ ᱵᱚᱱ᱾ ᱱᱤᱭᱟᱹ ᱫᱷᱟᱣ ᱢᱟ ᱱᱟᱦᱟᱜ ᱱᱚᱜᱼᱚ ᱱᱚᱝᱠᱟ ᱫᱟᱜ ᱠᱚᱦᱚᱸ ᱵᱟᱠᱚ ᱟᱲᱟᱜ ᱟᱠᱟᱫ, ᱚᱱᱟ ᱤᱫᱤ ᱛᱮ ᱫᱟᱜ ᱠᱚᱫᱚ ᱵᱟᱭ ᱞᱤᱸᱡᱤᱱ ᱠᱟᱱᱟ᱾ ᱠᱷᱟᱹᱞᱤ ᱪᱮᱫ ᱠᱚ ᱢᱮᱱᱟ ᱱᱚᱣᱟ ᱫᱚ, ᱜᱮᱴ, ᱟᱨ ᱜᱮᱴ ᱨᱮᱦᱚᱸ ᱱᱟᱦᱟᱜ ᱵᱟᱹᱱᱩᱜ ᱟᱹᱱᱤᱡ᱾ ᱱᱚᱜᱼᱚ ᱱᱟ ᱥᱟᱨᱮᱡ ᱫᱟᱜ ᱠᱚᱜᱮ ᱡᱟᱦᱟᱸ ᱞᱤᱸᱡᱤ ᱵᱟᱲᱟᱜ ᱠᱟᱱᱟ᱾ ᱟᱨ ᱱᱤᱛᱚᱜ ᱵᱟᱹᱭ ᱵᱟᱹᱭ ᱛᱮ ᱱᱚᱜ ᱛᱮᱵᱚᱱ ᱨᱟᱠᱟᱵ ᱤᱫᱤᱜᱼᱟ᱾ ᱤᱱᱟᱹ ᱯᱚᱨᱮ ᱚᱠᱟ ᱛᱮᱵᱚᱱ ᱟᱹᱪᱩᱨᱚᱜᱼᱟ? ᱱᱚᱝᱠᱟ ᱛᱮᱵᱚᱱ ᱟᱹᱪᱩᱨᱚᱜᱼᱟ ᱦᱟᱱᱟ ᱪᱮᱛᱟᱱ ᱥᱮᱫ᱾ ᱱᱚᱰᱮ ᱫᱚ ᱜᱮᱴ ᱵᱚᱱᱫᱚ ᱜᱮᱭᱟ ᱯᱩᱨᱟᱹ᱾ ᱞᱚᱠ ᱟᱪᱷᱤ᱾ ᱱᱚᱝᱠᱟ ᱛᱮᱵᱚ ᱪᱟᱞᱟᱜ ᱟᱵᱚ ᱫᱚ᱾ ᱫᱷᱟᱨᱮ ᱫᱷᱟᱨᱮ ᱛᱮ ᱦᱟᱱᱟ ᱯᱟᱥᱴᱟ ᱵᱚ ᱟᱹᱪᱩᱨ ᱞᱮᱱ ᱜᱮ᱾ ᱟᱨ ᱱᱚᱜᱼᱚ ᱱᱚᱝᱠᱟ ᱱᱟᱜ ᱱᱚᱰᱮ ᱢᱟ ᱫᱟᱜ ᱢᱟ ᱵᱟᱠᱚ ᱟᱲᱟᱜ ᱟᱠᱟᱫ ᱜᱮᱴ ᱨᱮᱢᱟ᱾ ᱪᱟᱨᱴᱤ ᱜᱮᱴ ᱢᱮᱱᱟᱜᱼᱟ, ᱚᱸᱰᱮ ᱠᱷᱚᱱ ᱢᱤᱫᱴᱤᱡ ᱨᱮᱜᱮ ᱠᱚᱢ ᱥᱚᱢ ᱫᱷᱟᱨᱟ ᱞᱤᱸᱡᱤᱱ ᱠᱟᱱᱟ᱾ ᱟᱨ ᱵᱟᱠᱷᱟᱡ ᱫᱚ ᱱᱚᱣᱟ ᱨᱮᱦᱚᱸ ᱯᱩᱨᱟᱹ ᱵᱚᱱᱫ ᱜᱮᱭᱟ᱾ ᱚᱱᱛᱮᱱᱟᱜ ᱨᱮ ᱞᱤᱸᱡᱤᱱ ᱠᱟᱱᱟ ᱟᱨ ᱦᱟᱱᱛᱮᱱᱟᱜ ᱨᱮ ᱚᱱᱟ ᱠᱟᱹᱡ ᱠᱟᱹᱡ ᱵᱟᱭ ᱴᱷᱤᱠᱟᱹᱜᱼᱟ ᱴᱷᱤᱠᱟᱹ ᱦᱚᱸ᱾ ᱟᱨ ᱱᱚᱰᱮ ᱱᱚᱜᱼᱚ ᱱᱚᱝᱠᱟ ᱱᱚᱰᱮ ᱵᱚᱱ ᱧᱮᱞ ᱧᱚᱜᱟ ᱚᱠᱚᱭ ᱩᱫᱽᱜᱷᱟᱴᱚᱱ ᱞᱮᱫᱼᱟ᱾ ᱵᱤᱡᱩ ᱯᱚᱴᱱᱟᱭᱮᱠᱚᱝᱠᱚ ᱫᱣᱟᱨᱟ ᱩᱫᱽᱜᱷᱟᱴᱤᱛᱚ᱾ ᱱᱤᱛᱚᱜ ᱱᱚᱛᱮ ᱵᱚᱱ ᱧᱮᱞ ᱧᱚᱜᱟ ᱟᱨ ᱪᱮᱛᱟᱱ ᱥᱮᱫ ᱫᱚ ᱱᱟᱦᱟᱜ ᱛᱟᱭᱱᱚᱢ ᱛᱮ ᱫᱮᱡᱚᱜ ᱡᱚᱦᱚᱜ ᱵᱚᱱ ᱧᱮᱞᱟ᱾ ᱚᱱᱛᱮ ᱫᱚ ᱫᱮᱡ ᱠᱟᱛᱮᱫ ᱢᱟᱲᱟᱝ ᱱᱚᱛᱮᱱᱟᱜ ᱵᱚᱱ ᱧᱮᱞ ᱪᱟᱵᱟ ᱞᱮᱜᱮ᱾ ᱱᱚᱛᱮ ᱨᱮ ᱯᱟᱨᱠ ᱠᱚ ᱢᱮᱱᱟᱜᱼᱟ, ᱚᱱᱟ ᱠᱚᱵᱚᱱ ᱧᱮᱞ ᱪᱟᱵᱟ ᱧᱚᱜ ᱞᱮᱜᱮ᱾ ᱱᱚᱝᱠᱟ ᱛᱮᱫᱚ ᱨᱟᱠᱟᱵᱼᱟ ᱪᱮᱛᱟᱱ᱾ ᱟᱨ ᱱᱚᱛᱮ ᱢᱮᱱᱟᱜᱼᱟ ᱯᱟᱨᱠ᱾ ᱱᱚᱛᱮ ᱵᱚᱱ ᱵᱚᱞᱚ ᱤᱫᱤᱭᱮᱱᱟ ᱯᱟᱨᱠ ᱥᱮᱫ᱾ ᱱᱚᱛᱮ ᱠᱷᱚᱱ ᱵᱮᱥ ᱞᱮᱠᱟ ᱴᱷᱤᱠᱟᱹᱜᱼᱟ᱾ ᱱᱚᱝᱠᱟᱛᱮ ᱠᱷᱚᱲᱚ ᱠᱷᱟᱹᱭ ᱚᱞ ᱟᱠᱟᱱᱟ, ᱠᱷᱚᱲᱚ ᱠᱷᱟᱹᱭ ᱵᱚᱱᱫᱷᱚ᱾ ᱱᱚᱛᱮ ᱢᱟ ᱱᱚᱜᱼᱚ ᱱᱚᱝᱠᱟ ᱱᱤᱝᱠᱟᱹ ᱫᱷᱟᱨᱟ ᱜᱮᱭᱟ, ᱥᱟᱫᱟ ᱥᱤᱫᱟᱹ ᱥᱤᱢᱯᱩᱞ ᱫᱷᱟᱨᱟ ᱜᱮᱭᱟ᱾ ᱡᱟᱦᱟᱸᱭ ᱠᱚ ᱫᱟᱬᱟ ᱫᱟᱬᱟ ᱠᱚᱛᱮ ᱵᱚᱱ ᱞᱟᱸᱜᱟ ᱜᱚᱫᱚᱜᱼᱟ, ᱚᱱᱟ ᱵᱟᱠᱷᱨᱟ ᱫᱚ ᱱᱚᱰᱮ ᱢᱮᱱᱟᱜᱼᱟ᱾ ᱴᱮᱸᱰᱟᱨ ᱢᱟᱹᱪᱤ ᱫᱚ ᱵᱟᱝ ᱠᱟᱱᱟ ᱚᱱᱟ ᱫᱚ, ᱥᱟᱭᱫᱟᱝ ᱢᱟᱹᱪᱤ ᱱᱟᱦᱟᱜ ᱫᱩᱲᱩᱵ ᱵᱟᱲᱟ ᱵᱟᱠᱷᱨᱟ᱾ ᱱᱚᱣᱟ ᱠᱷᱟᱹᱞᱤ ᱠᱚᱢᱯᱞᱤᱴ ᱟᱹᱣᱨᱤ ᱠᱚᱢᱯᱞᱤᱴᱚᱜᱼᱟ ᱯᱩᱨᱟᱹ ᱫᱚ᱾ ᱱᱚᱜᱼᱚᱭ ᱪᱟᱹᱞᱩ ᱟᱠᱟᱱᱟ, ᱛᱟᱨ ᱣᱟᱭᱨᱤᱝ ᱠᱚ ᱪᱟᱹᱞᱩ ᱟᱠᱟᱱ ᱜᱮᱭᱟ᱾ ᱟᱨ ᱱᱚᱣᱟ ᱠᱚᱨᱮ ᱠᱤᱪᱷᱩ ᱜᱟᱱ ᱦᱚᱲ ᱫᱚᱠᱚ ᱡᱤᱨᱟᱹᱣ ᱤᱫᱤ ᱜᱚᱫ ᱟᱠᱟᱱᱟ᱾ ᱵᱟᱹᱭ ᱵᱟᱹᱭ ᱛᱮ ᱱᱤᱛᱚᱜ ᱫᱚ ᱟᱵᱚ ᱦᱚᱸ ᱱᱚᱰᱮ ᱠᱷᱚᱱ ᱫᱚ ᱱᱟᱦᱟᱜ ᱵᱚᱱ ᱨᱩᱣᱟᱹᱲ ᱤᱫᱤᱜ ᱠᱟᱱᱟ᱾ ᱪᱮᱛᱟᱱ ᱥᱮᱫ ᱠᱷᱚᱱ ᱢᱤᱫ ᱫᱷᱟᱣ ᱵᱚᱱ ᱧᱮᱞᱟ, ᱟᱨ ᱰᱮᱢ ᱥᱮᱫ ᱢᱟ ᱱᱟᱦᱟᱜ ᱟᱹᱣᱨᱤ ᱵᱚᱱ ᱧᱮᱞ, ᱠᱷᱟᱹᱞᱤ ᱟᱵᱚ ᱢᱟ ᱱᱤᱛᱚᱜ ᱢᱟ ᱯᱟᱨᱠ ᱜᱮᱵᱚᱱ ᱫᱟᱬᱟ ᱟᱠᱟᱜᱼᱟ᱾ ᱰᱮᱢ ᱥᱮᱫ ᱠᱚᱵᱚᱱ ᱧᱮᱞ ᱤᱫᱤ ᱞᱮᱜᱮ᱾ ᱱᱚᱛᱮ ᱫᱚ ᱚᱱᱟ ᱯᱟᱨᱠ ᱵᱟᱨᱦᱮ ᱨᱮᱱᱟᱜ ᱠᱟᱱᱟ᱾ ᱱᱚᱣᱟ ᱠᱚᱨᱮ ᱰᱤᱡᱟᱭᱤᱱ ᱧᱚᱜ ᱟᱠᱟᱫ ᱠᱚ ᱠᱟᱹᱡ, ᱱᱚᱜᱼᱚ ᱱᱚᱝᱠᱟ ᱫᱟᱨᱮ ᱠᱚ ᱠᱟᱞᱟᱨ ᱧᱚᱜ ᱟᱠᱟᱫᱼᱟ᱾ ᱟᱨ ᱵᱮᱥ ᱫᱷᱟᱨᱟ ᱵᱩᱡᱷᱟᱹᱜ ᱠᱟᱱᱟ, ᱥᱟᱯᱷᱟ ᱫᱷᱟᱨᱟ᱾ ᱱᱚᱣᱟ ᱠᱚᱠᱚ ᱵᱮᱱᱟᱣ ᱟᱠᱟᱫ ᱛᱮ ᱫᱩᱲᱩᱵ ᱡᱟᱭᱜᱟ ᱠᱚ᱾ ᱟᱨ ᱴᱤᱠᱴᱚᱠ ᱵᱟᱠᱷᱨᱟ ᱠᱚᱦᱚᱸ ᱢᱮᱱᱟᱜᱼᱟ, ᱴᱤᱠᱴᱚᱠ ᱞᱟᱭᱤᱠ ᱠᱤ ᱱᱚᱜᱼᱚ ᱱᱚᱣᱟ ᱠᱚᱨᱮ ᱪᱮᱨᱦᱟ ᱪᱮᱨᱦᱟ ᱡᱟᱭᱜᱟ᱾ ᱜᱟᱹᱰᱤ ᱠᱚ ᱨᱟᱠᱟᱵ ᱜᱮᱭᱟ ᱛᱚ, ᱵᱟᱹᱭ ᱵᱟᱹᱭ ᱛᱮ ᱱᱤᱛᱚᱜ ᱪᱮᱛᱟᱱ ᱥᱮᱫ ᱵᱚ ᱨᱟᱠᱟᱵ ᱤᱫᱤ ᱞᱮᱜᱮ᱾ ᱥᱮᱴᱮᱨ ᱮᱱᱟ ᱵᱚᱱ ᱪᱮᱛᱟᱱ ᱥᱮᱫ ᱫᱚ᱾ ᱟᱨ ᱵᱳᱴᱤᱝ ᱞᱟᱹᱜᱤᱫ ᱢᱟ ᱱᱟᱦᱟᱜ ᱵᱟᱵᱚᱱ ᱧᱟᱢ ᱞᱮᱫᱼᱟ, ᱚᱠᱟ ᱥᱮᱫ ᱨᱮᱠᱚ ᱵᱳᱴᱤᱝ ᱮᱜᱼᱟ? ᱱᱚᱣᱟ ᱥᱟᱭᱤᱰ ᱨᱮ ᱪᱮ ᱱᱚᱣᱟ ᱥᱟᱭᱤᱰ ᱨᱮ? ᱱᱚᱰᱮ ᱢᱟ ᱫᱟᱜ ᱚᱱᱟ ᱢᱟᱯᱚ ᱵᱟᱞᱟ ᱠᱟᱱᱟ, ᱵᱤᱡᱽᱞᱤᱭᱮᱜᱼᱟᱭ ᱱᱚᱛᱮ ᱠᱷᱚᱱ᱾ ᱟᱨ ᱱᱚᱛᱮ ᱢᱟᱵᱚᱱ ᱧᱮᱞ ᱠᱮᱜᱼᱟ, ᱟᱨ ᱨᱟᱠᱟᱵ ᱫᱚ ᱱᱚᱝᱠᱟ ᱛᱮᱵᱚᱱ ᱨᱟᱠᱟᱵ ᱮᱱᱟ, ᱱᱚᱜᱼᱚ ᱱᱚᱝᱠᱟᱛᱮ᱾ ᱚᱱᱠᱟ ᱛᱮᱵᱚᱱ ᱨᱟᱠᱟᱵ ᱮᱱᱟ, ᱱᱚᱝᱠᱟᱛᱮ ᱟᱹᱪᱩᱨ ᱟᱹᱪᱩᱨ ᱠᱟᱛᱮ ᱱᱟᱰᱮ᱾ ᱟᱨ ᱚᱱᱟ ᱠᱚᱢᱟ ᱡᱟᱦᱟᱸᱭ ᱠᱚᱵᱚᱱ ᱧᱮᱞ ᱵᱟᱲᱟ ᱟᱠᱟᱫ, ᱵᱟᱲᱟᱭ ᱟᱠᱟᱫ ᱜᱮᱵᱚᱱ᱾ ᱞᱟᱛᱟᱨ ᱥᱮᱫ ᱠᱷᱚᱱ ᱢᱟ ᱚᱱᱮ ᱚᱱᱠᱟ ᱵᱚᱱ ᱧᱮᱞ ᱟᱹᱜᱩ ᱠᱮᱫ ᱜᱮ, ᱱᱤᱛᱚᱜ ᱪᱮᱛᱟᱱ ᱥᱮᱫ ᱠᱷᱚᱱ ᱡᱟᱦᱟᱸ ᱥᱮᱫ ᱱᱟᱜ ᱫᱟᱜ ᱟᱬᱜᱚᱱᱟ ᱚᱱᱛᱮ ᱵᱚᱱ ᱧᱮᱞᱟ᱾ ᱱᱚᱜᱼᱚ ᱱᱚᱝᱠᱟᱛᱮ, ᱱᱚᱝᱠᱟᱛᱮ ᱱᱟᱛᱮ ᱟᱫᱚ ᱦᱟᱱᱛᱮ ᱨᱟᱭᱨᱚᱝᱯᱩᱨ ᱥᱮᱫ᱾ ᱟᱨ ᱚᱱᱟ ᱠᱚᱨᱮ ᱠᱤᱪᱷᱤ ᱜᱟᱱ ᱦᱚᱲ ᱦᱮᱡ ᱵᱟᱲᱟ ᱧᱚᱜ ᱟᱠᱟᱱ ᱜᱮᱭᱟ ᱠᱚ, ᱩᱱᱟᱹᱜ ᱩᱛᱟᱹᱨ ᱦᱚᱸ ᱵᱟᱭ ᱠᱷᱟᱹᱞᱤᱭᱟ᱾ ᱱᱚᱰᱮ ᱠᱷᱚᱱ ᱢᱤᱫ ᱫᱷᱟᱣ ᱧᱮᱞ ᱧᱚᱜ ᱢᱟ ᱛᱟᱵᱚᱱ᱾ ᱱᱚᱜᱼᱚ ᱱᱚᱝᱠᱟ ᱵᱚᱛᱚᱨ ᱜᱮ ᱧᱮᱞᱚᱜᱼᱟ ᱱᱚᱛᱮ ᱠᱷᱚᱱ ᱦᱚᱸ᱾ ᱟᱨ ᱱᱚᱛᱮ ᱫᱟᱜ ᱥᱮᱫ ᱠᱷᱟᱱ ᱫᱚ ᱱᱚᱛᱮ᱾ ᱟᱨ ᱱᱚᱛᱮ ᱫᱚ ᱦᱩᱭᱱᱟ ᱫᱟᱜ ᱡᱟᱦᱟᱸ ᱥᱮᱫ ᱱᱟᱦᱟᱜ ᱢᱮᱱᱟᱜᱼᱟ, ᱱᱚᱛᱮ᱾ ᱢᱟᱲᱟᱝ ᱠᱷᱚᱱ ᱜᱮ ᱟᱹᱰᱤ ᱥᱮᱫᱟᱭ ᱠᱷᱚᱱ ᱢᱮᱱᱟᱜᱼᱟ ᱱᱚᱣᱟ ᱫᱚ᱾ ᱱᱚᱣᱟ ᱫᱚ ᱠᱷᱟᱹᱞᱤ ᱪᱮ ᱵᱟᱝ? ᱦᱟᱸᱰᱮ᱾ ᱛᱚ, ᱱᱚᱰᱮ ᱢᱟ ᱦᱟᱸᱜ ᱚᱱᱠᱟ ᱵᱚᱱ ᱧᱮᱞ ᱵᱟᱲᱟ ᱦᱩᱭ ᱜᱚᱫ ᱠᱮᱜᱼᱟ ᱱᱟᱦᱟᱜ, ᱚᱱᱮ ᱚᱱᱠᱟ᱾ ᱟᱨ ᱯᱨᱟᱭ ᱜᱚᱴᱟ ᱞᱮᱠᱟ ᱫᱷᱟᱨᱟ ᱜᱮᱵᱚᱱ ᱫᱟᱬᱟ ᱵᱟᱲᱟ ᱜᱚᱫ ᱠᱮᱜᱼᱟ᱾ ᱱᱤᱛᱚᱜ ᱫᱚ ᱱᱟᱦᱟᱜ ᱵᱟᱠᱵᱚᱲ ᱵᱚᱱ ᱢᱚᱱᱮ ᱟᱠᱟᱫᱼᱟ ᱱᱚᱰᱮ ᱠᱷᱚᱱ ᱜᱮ᱾ ᱱᱚᱝᱠᱟᱛᱮ ᱚᱠᱟ ᱥᱮᱫ ᱛᱮ ᱱᱟᱦᱟᱜ ᱨᱟᱥᱛᱟ ᱢᱟ ᱵᱟᱵᱚᱱ ᱧᱮᱞ ᱟᱠᱟᱫᱼᱟ, ᱢᱮᱯ ᱥᱟᱦᱟᱡᱽᱡᱚ ᱦᱟᱛᱟᱣ ᱠᱟᱛᱮ ᱜᱮ ᱱᱟᱦᱟᱜ ᱪᱟᱞᱟᱣ ᱦᱩᱭᱩᱜᱼᱟ᱾ ᱫᱮᱞᱟ᱾ ᱦᱟᱱᱟ ᱥᱟᱭᱤᱰ ᱨᱮ ᱯᱟᱨᱠ ᱫᱚ ᱢᱮᱱᱟᱜᱼᱟ, ᱟᱨ ᱱᱚᱣᱟ ᱥᱟᱭᱤᱰ ᱫᱚ ᱱᱟᱦᱟᱜ ᱱᱚᱝᱠᱟᱛᱮ ᱪᱮᱫ ᱪᱚᱝ ᱵᱟᱠᱵᱚᱲ ᱪᱟᱞᱟᱜᱼᱟ᱾ ᱟᱵᱚ ᱱᱟᱦᱟᱜ ᱢᱮᱯ ᱨᱮᱜᱮ ᱵᱚᱱ ᱧᱮᱞ ᱟᱠᱟᱫᱼᱟ ᱱᱚᱝᱠᱟᱛᱮ ᱵᱟᱠᱵᱚᱲ ᱢᱮᱱᱛᱮ, ᱟᱨ ᱵᱟᱠᱵᱚᱲ ᱞᱟᱹᱜᱤᱫ ᱵᱚᱱ ᱚᱰᱚᱠ ᱞᱮᱱ ᱜᱮ᱾ ᱱᱚᱣᱟ ᱵᱞᱚᱜ ᱫᱚ ᱱᱟᱦᱟᱜ ᱱᱤᱱᱟᱹᱜ ᱜᱮ, ᱟᱨ ᱠᱚᱱᱴᱤᱱᱤᱭᱩ ᱨᱮᱜᱮ ᱛᱟᱦᱮᱱᱟ᱾ ᱥᱮᱠᱮᱱᱰ ᱨᱮ ᱱᱤᱛᱚᱜ ᱦᱩᱭᱩᱜ ᱠᱟᱱᱟ ᱵᱟᱠᱵᱚᱲ ᱰᱮᱢ, ᱟᱨ ᱚᱸᱰᱮ ᱪᱮᱫ ᱞᱮᱠᱟ ᱵᱷᱤᱲ ᱠᱚ ᱧᱮᱞ ᱟᱹᱜᱩ ᱧᱚᱜ ᱠᱚᱣᱟ ᱚᱸᱰᱮ ᱥᱚᱢᱚᱭ ᱟᱠᱟᱱ ᱨᱮᱜᱮ ᱵᱚᱱ᱾ ᱵᱟᱠᱵᱚᱲ ᱫᱚ ᱱᱟᱦᱟᱜ ᱵᱚᱱ ᱥᱮᱴᱮᱨ ᱟᱠᱟᱱᱟ, ᱥᱮᱴᱮᱨ ᱠᱟᱛᱮ ᱜᱟᱹᱰᱤ ᱠᱚᱵᱚᱱ ᱫᱚᱦᱚ ᱵᱟᱲᱟ ᱠᱟᱫᱟ᱾ ᱟᱨ ᱛᱮᱦᱮᱧ ᱢᱟ ᱟᱵᱚᱣᱟᱜ ᱥᱟᱫᱚᱢ ᱢᱟ ᱵᱟᱵᱚᱱ ᱟᱹᱜᱩ ᱟᱠᱟᱫ, ᱵᱟᱵᱟᱣᱟᱜ ᱥᱟᱫᱚᱢ ᱵᱚᱱ ᱟᱹᱜᱩ ᱟᱠᱟᱫᱼᱟ᱾ ᱱᱚᱜᱼᱚᱭ ᱛᱚᱨᱟ ᱱᱚᱢᱵᱚᱨ ᱛᱮ ᱠᱚᱵᱚᱱ ᱧᱮᱞ ᱛᱟᱨᱟ ᱠᱟᱜ, ᱡᱩᱫᱤ ᱦᱚᱸ ᱵᱟᱭ ᱪᱟᱱᱥ ᱟᱫ ᱮᱢᱟᱱᱚᱜ ᱠᱷᱟᱱ, BR 16 L 5640, 30 ᱴᱟᱠᱟ ᱠᱟᱛᱮ ᱠᱚ ᱤᱫᱤᱭᱮᱫᱼᱟ᱾ ᱟᱨ ᱜᱟᱹᱰᱤ ᱨᱮᱱᱟᱜ ᱜᱚᱱᱚᱝ ᱫᱚ 30 ᱴᱟᱠᱟ᱾ ᱱᱚᱜᱼᱚᱭ ᱛᱚᱨᱟ ᱪᱤᱨᱠᱩᱴ ᱠᱚ ᱮᱢ ᱟᱠᱟᱫ ᱵᱚᱱᱟ᱾ ᱪᱤᱨᱠᱩᱴ ᱫᱮᱠᱷᱟᱭ ᱧᱚᱜ ᱢᱮ᱾ ᱱᱚᱜᱼᱚᱭ᱾ ᱪᱤᱨᱠᱩᱴ ᱱᱚᱜᱼᱚᱭ ᱛᱚᱨᱟ᱾ ᱟᱞᱚᱵᱚᱱ ᱟᱫ ᱢᱟ᱾ ᱟᱞᱚᱵᱚᱱ ᱟᱫ ᱢᱟ᱾ ᱥᱮ ᱟᱫᱚ ᱠᱮᱢᱮᱨᱟ ᱠᱟᱛᱮ ᱫᱚᱦᱚ ᱦᱩᱭ ᱠᱟᱱᱟ᱾ ᱚᱱᱠᱟᱛᱮ ᱚᱰᱚᱠ ᱤᱫᱤ ᱞᱮᱱ ᱜᱮᱵᱚᱱ᱾ ᱯᱩᱨᱟᱹ ᱵᱚᱱ ᱥᱮᱴᱮᱨ ᱩᱛᱟᱹᱨ ᱟᱠᱟᱱᱟ᱾ ᱟᱨ ᱚᱱᱠᱟ ᱢᱟ ᱱᱟᱜ ᱟᱵᱚ ᱦᱚᱸ ᱵᱟᱵᱚᱱ ᱧᱮᱞ ᱠᱟᱜ, ᱱᱤᱭᱟᱹ ᱫᱷᱟᱣ ᱜᱮ ᱱᱟᱜ ᱯᱷᱟᱥᱴ ᱴᱟᱭᱤᱢ ᱠᱟᱱᱟ᱾ ᱛᱤᱱᱟᱹᱜ ᱡᱷᱟᱹᱞ ᱨᱮ ᱯᱟᱲᱟᱜ ᱠᱟᱱᱟ ᱜᱮᱴ ᱠᱚ, ᱧᱮᱞᱟᱵᱚᱱ᱾ ᱟᱨ ᱱᱚᱜᱼᱚ ᱱᱚᱝᱠᱟ ᱦᱚᱲ ᱠᱚᱠᱚ ᱛᱮᱦᱮᱧ ᱦᱚᱸᱠᱚ ᱤᱱᱟᱹᱜ ᱫᱚ ᱵᱷᱤᱲ ᱵᱷᱟᱲ ᱫᱷᱟᱨᱟ ᱧᱚᱜ ᱜᱮᱭᱟ᱾ ᱱᱚᱛᱮ ᱨᱮ ᱵᱚᱞ ᱮᱱᱮᱡ ᱦᱩᱭᱩᱜ ᱠᱟᱱᱟ ᱟᱨ ᱯᱩᱨᱟᱹ ᱧᱮᱧᱮᱞ ᱦᱚᱲ ᱫᱚ ᱦᱚᱞᱟ ᱡᱟᱦᱟᱸ ᱞᱮᱠᱟ ᱵᱷᱤᱲ ᱚᱱᱠᱟ ᱜᱮ, ᱚᱱᱟ ᱠᱷᱚᱱ ᱫᱚ ᱠᱤᱪᱷᱩ ᱠᱚᱢ ᱫᱷᱟᱨᱟ ᱯᱟᱞᱮ ᱫᱚ, ᱦᱚᱞᱟ ᱵᱟᱵᱚᱱ ᱦᱮᱡ ᱞᱮᱱᱟ᱾ ᱪᱮᱫ ᱠᱷᱟᱹᱛᱤᱨ ᱡᱚᱢ ᱥᱟᱱᱟ? ᱟᱢ ᱡᱚᱢᱟ ᱦᱚᱸ ᱡᱚᱢ᱾ ᱢᱚᱪᱟ ᱠᱚ ᱡᱚᱫᱟᱜ ᱢᱮ᱾ ᱟᱨ ᱵᱷᱤᱲ᱾ और एक हाफ टर्नर की मौका मिलता हुआ सिविल दा को। सिविल दा और एक मौका मिलता हुआ और एक शानदार शॉट था। वाह! What a lovely shot. Such a very reality shots to Sibil da. और एक चांस मिलता हुआ, शानदार रनिंग के साथ बॉल को आगे लेने की कोशिश करने की कोशिश करेंगे। शानदार पास देते हुए जर्सी नंबर 10, शानदार कैरी के साथ बॉल को आगे लेने की कोशिश और इसी के बीच शानदार कोशिश को नाकामयाब करने की कोशिश करते हुए अपोजिट टीम सिबिल दा। अभी तक बार बार, बार बार दोनों ही खेमे से अटैक करने लगते हुए। हेलो। सोरेन एफसी तोकाबिल सिबिल दा के बीच चलता हुआ और सोरेन एफसी बार बार कोशिश कर रहे हैं जैसे भी हो बॉल को आगे लेने के लिए। फिर कम्प्लीट कर चुके हैं सिबिल दा। और एक कोशिश और इसी के बीच फाउल का इशारा देते हुए रेफरी मिस्टर उड़ीसा से आए हुए हैं समय। ᱞᱚᱞᱚ ᱜᱮ ᱡᱟᱦᱟᱱᱟᱜ ᱮᱢ ᱪᱤᱠᱟᱹᱭᱟ? ᱠᱩᱲᱤ ᱜᱮ ᱱᱤᱛᱚᱝ ᱟᱵᱚ ᱠᱚ ᱯᱟᱸᱡᱟ ᱵᱟᱲᱟ ᱵᱚᱱ ᱱᱚᱛᱮ ᱞᱟᱵᱲᱟ᱾ ᱟᱪᱪᱷᱟ᱾ ᱚᱱᱛᱮ ᱠᱷᱚᱱ ᱵᱚᱱ ᱧᱮᱞ ᱠᱚᱣᱟ᱾ ᱵᱟᱠᱚ ᱧᱮᱞᱚᱜ ᱠᱟᱱᱟ ᱚᱱᱛᱮ ᱠᱷᱚᱱ ᱢᱟ᱾ ᱞᱟᱛᱟᱨ ᱥᱮᱫ ᱱᱟᱦᱟᱜ ᱵᱚᱱ ᱟᱬᱜᱚ ᱧᱚᱜᱚᱜᱼᱟ, ᱱᱚᱰᱮ ᱠᱷᱟᱹᱞᱤ ᱪᱮᱛᱟᱱ ᱥᱮᱫ ᱠᱷᱚᱱ ᱢᱟᱲᱟᱝ ᱵᱚᱱ ᱧᱮᱞ ᱧᱚᱜ ᱞᱮᱜᱮ᱾ ᱱᱚᱰᱮ ᱵᱚᱱ ᱟᱬᱜᱚᱱᱟ ᱱᱤᱛᱚᱜ᱾ ᱱᱚᱰᱮ ᱠᱚ ᱟᱬᱜᱚᱱ ᱠᱟᱱᱟ ᱪᱮ? ᱪᱷᱚᱴᱤ ᱢᱮᱱᱟᱜᱼᱟ᱾ ᱵᱟᱠᱵᱚᱞ ᱨᱮᱫᱚ ᱱᱟᱦᱟᱜ ᱪᱷᱚᱴᱤ ᱜᱮᱴ ᱢᱮᱱᱟᱜᱼᱟ᱾ ᱱᱚᱝᱠᱟᱛᱮ ᱱᱚᱛᱮ ᱢᱮᱫ ᱛᱮ ᱫᱷᱟᱹᱨᱤᱡ᱾ ᱟᱨ ᱱᱚᱛᱮ ᱫᱚ ᱯᱷᱳᱴᱳ ᱵᱟᱠᱷᱨᱟ ᱠᱚ ᱪᱟᱞᱟᱜ ᱠᱟᱱᱟ ᱞᱟᱛᱟᱨ ᱫᱚ᱾ ᱯᱨᱳᱜᱨᱟᱢ ᱢᱟ ᱦᱟᱱᱛᱮ ᱨᱮ ᱡᱟᱦᱟᱸ ᱛᱤᱱᱟᱹᱜ ᱜᱮᱵᱚᱱ ᱧᱮᱞ ᱠᱮᱫ, ᱚᱱᱛᱮ ᱨᱮᱜᱮ ᱯᱨᱳᱜᱨᱟᱢ ᱫᱚ ᱦᱩᱭᱱᱟ᱾ ᱵᱟᱹᱠᱤ ᱱᱚᱛᱮ ᱫᱚ ᱧᱮᱧᱮᱞᱤᱭᱟᱹ ᱦᱚᱲ ᱯᱷᱳᱴᱳ ᱥᱩᱴ ᱠᱚ ᱟᱨ ᱵᱟᱝᱠᱷᱟᱱ ᱤᱱᱥᱴᱟ ᱠᱩᱭᱤᱱ ᱠᱚ, ᱩᱱᱠᱩ ᱵᱟᱠᱷᱨᱟ ᱱᱚᱛᱮ ᱫᱚ ᱯᱷᱳᱴᱳ ᱵᱟᱠᱷᱨᱟ᱾ ᱡᱤᱨᱟᱹᱣ ᱠᱟᱛᱮ ᱱᱚᱣᱟ ᱠᱚᱨᱮ ᱯᱷᱳᱴᱳ ᱥᱩᱴ ᱵᱟᱲᱟᱭᱮᱫᱼᱟ ᱠᱚ, ᱟᱨ ᱵᱟᱹᱠᱤ ᱮᱱᱮᱡ ᱥᱮᱨᱮᱧ ᱦᱚᱸ ᱢᱮᱱᱟᱜ ᱟᱠᱟᱫ ᱜᱮᱭᱟ ᱛᱟᱵᱚᱱ᱾ ᱢᱮᱱᱟᱜ ᱟᱠᱟᱫ ᱜᱮᱭᱟ ᱚᱱᱟ ᱢᱟ ᱛᱟᱵᱚᱱ᱾ ᱯᱟᱨᱟ, ᱪᱤᱞᱤ ᱢᱮᱱᱟᱭᱟ? ᱛᱚᱵᱮ ᱵᱟᱸᱠᱵᱚᱲ ᱰᱮᱢ ᱱᱟᱦᱟᱜ ᱵᱚᱱ ᱧᱮᱞ ᱪᱟᱵᱟ ᱜᱚᱫ ᱠᱮᱜᱼᱟ᱾ ᱟᱨ ᱞᱚᱜᱚᱱ ᱫᱷᱟᱨᱟ ᱜᱮᱵᱚᱱ ᱨᱩᱣᱟᱹᱲ ᱠᱟᱱᱟ, ᱪᱤᱠᱟᱹᱛᱮ ᱴᱟᱭᱤᱢ ᱦᱚᱸ ᱱᱟᱦᱟᱜ ᱛᱟᱵᱚᱱ ᱵᱟᱹᱱᱩᱜ ᱟᱹᱱᱤᱡ, ᱨᱟᱭᱨᱚᱝᱯᱩᱨ ᱨᱮ ᱟᱨᱦᱚᱸ ᱠᱟᱹᱢᱤ ᱢᱮᱱᱟᱜᱼᱟ, ᱚᱱᱟ ᱤᱫᱤ ᱛᱮ ᱞᱚᱜᱚᱱ ᱫᱷᱟᱨᱟ ᱵᱚᱱ ᱨᱩᱣᱟᱹᱲ ᱠᱟᱱᱟ᱾ ᱟᱨ ᱱᱚᱣᱟ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾